ᱢᱟᱨᱟᱝ ᱵᱩᱨᱩ ᱦᱤᱨᱞᱟᱹ, ᱚᱠᱟ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱨᱮᱜᱮ ᱯᱮ ᱛᱟᱦᱮᱸ ᱠᱚᱜᱼᱟ᱾ ᱟᱯᱮ ᱥᱟᱱᱟᱢ ᱠᱚ ᱤᱧᱟᱹᱜ ᱟᱨ ᱢᱤᱫᱴᱟᱝ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱤᱧ ᱪᱟᱞᱟᱜ ᱠᱟᱱᱟ ᱜᱷᱚᱥᱤᱯᱩᱨᱟᱹ ᱥᱮᱱ᱾ ᱛᱚ ᱩᱭᱦᱟᱹᱨ ᱠᱮᱜᱼᱟᱹᱧ ᱦᱚᱨ ᱦᱚᱨ ᱛᱮ ᱪᱚᱞᱚ ᱢᱤᱫᱴᱟᱝ ᱵᱞᱚᱜ ᱦᱩᱭᱩᱜᱼᱟ᱾ ᱛᱚ ᱪᱚᱞᱚ ᱤᱧ ᱥᱟᱞᱟᱜ ᱱᱚᱣᱟ ᱵᱞᱚᱜ ᱨᱮ ᱡᱚᱲᱟᱣ ᱛᱟᱦᱮᱱ ᱯᱮ᱾ ᱢᱟᱲᱟᱝ ᱥᱮᱫ ᱪᱮᱫ ᱪᱮᱠᱟ ᱦᱩᱭᱩᱜ ᱠᱟᱱᱟ ᱧᱮᱞᱟᱵᱚ, ᱪᱮᱫ ᱪᱮᱫ ᱠᱚ ᱟᱯᱮ ᱠᱚ ᱥᱟᱶ ᱥᱚᱫᱚᱨ ᱫᱟᱲᱮᱭᱟᱜ ᱠᱟᱱᱟ ᱚᱱᱟ ᱠᱚ ᱥᱟᱹᱜᱟᱹᱭ ᱛᱮ ᱤᱧ ᱥᱟᱶ ᱡᱚᱲᱟᱣ ᱨᱮᱜᱮ ᱛᱟᱦᱮᱱ ᱯᱮ ᱵᱷᱤᱰᱤᱭᱳ ᱨᱮ᱾ ᱥᱟᱛᱠᱳᱥᱤᱭᱟᱹ ᱵᱩᱨᱩᱧ ᱥᱮᱴᱮᱨ ᱦᱩᱭ ᱟᱠᱟᱱᱟ᱾ ᱱᱚᱜᱼᱚ ᱱᱚᱝᱠᱟᱱᱟᱜ ᱛᱮᱱᱟᱜ ᱪᱟᱥᱵᱟᱥ ᱠᱚᱫᱚ᱾ ᱦᱟᱱᱮ ᱛᱚᱨᱟ ᱵᱩᱨᱩ ᱯᱮ ᱧᱮᱞᱮᱫᱼᱟ, ᱥᱟᱛᱠᱳᱥᱤᱭᱟᱹ ᱵᱩᱨᱩ᱾ ᱪᱚᱞᱚ, ᱟᱨᱦᱚᱸ ᱥᱮᱴᱮᱨ ᱞᱮᱱ ᱜᱮᱵᱚᱱ, ᱚᱸᱰᱮ ᱵᱚᱱ ᱧᱮᱞᱟ ᱱᱟᱦᱟᱜ᱾ ᱱᱚᱣᱟ ᱫᱚ ᱥᱟᱛᱠᱳᱥᱤᱭᱟᱹ ᱵᱩᱨᱩ, ᱵᱩᱨᱩ ᱪᱚᱴ ᱨᱮ ᱱᱚᱜᱼᱚ ᱱᱚᱝᱠᱟ ᱥᱟᱛᱠᱳᱥᱤᱭᱟᱹ ᱵᱩᱨᱩ ᱠᱟᱱᱟ᱾ ᱦᱟᱹᱛᱤ ᱪᱚᱞᱟ ᱯᱚᱛᱷ ᱵᱳᱨᱰ ᱢᱮᱱᱟᱜᱼᱟ, ᱥᱟᱵᱚᱫᱷᱟᱱ, ᱦᱟᱹᱛᱤ ᱠᱚᱠᱚ ᱯᱟᱨᱚᱢᱚᱜ ᱜᱮᱭᱟ ᱱᱚᱣᱟ ᱦᱚᱨᱛᱮ᱾ ᱧᱮᱞ ᱯᱮ ᱫᱤᱥᱚᱢ ᱚᱠᱟ ᱞᱮᱠᱟ᱾ ᱱᱚᱜᱼᱚ ᱱᱚᱰᱮ ᱱᱚᱣᱟ ᱫᱚ ᱴᱷᱟᱹᱠᱩᱨᱢᱩᱸᱰᱟᱹ ᱟᱨ ᱥᱩᱬᱜᱤ, ᱢᱟᱱᱮ ᱟᱱᱫᱚᱯᱩᱨ ᱦᱚᱨ ᱨᱮᱭᱟᱜ ᱥᱩᱬᱜᱤ ᱴᱚᱞᱟ ᱠᱟᱱᱟ᱾ ᱱᱚᱰᱮ ᱧᱮᱞ ᱯᱮ, ᱴᱳᱴᱟᱞ ᱜᱮ ᱵᱟᱭ ᱠᱚ ᱨᱚᱦᱚᱭᱟ᱾ ᱫᱟᱜ ᱱᱚᱰᱮ ᱫᱚ ᱵᱟᱹᱱᱩᱜᱼᱟ᱾ ᱦᱚᱞᱟ ᱢᱟᱦᱫᱮᱨ ᱟᱵᱚ ᱥᱮᱫ ᱮ ᱫᱟᱜᱮᱜᱼᱟ, ᱠᱤᱱᱛᱩ ᱱᱚᱛᱮ ᱫᱚ ᱫᱟᱜ ᱵᱟᱹᱱᱩᱜᱼᱟ᱾ ᱱᱚᱣᱟ ᱯᱟᱥᱴᱟ ᱫᱚ ᱵᱳᱭᱛᱚᱨᱚᱬᱤ ᱜᱟᱰᱟ, ᱟᱨ ᱦᱟᱱᱟ ᱢᱟ ᱵᱩᱨᱩ, ᱱᱚᱣᱟ ᱫᱚ ᱦᱚᱨ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱛᱚᱲᱟ ᱨᱮᱜᱮ ᱢᱮᱱᱟᱜᱼᱟ᱾ ᱦᱟᱱᱮ ᱦᱟᱱᱛᱮ ᱫᱷᱟᱹᱨᱤᱡ ᱠᱚᱭᱚᱜ ᱯᱮ, ᱦᱟᱱᱮ ᱯᱩᱨᱟᱹ ᱛᱚᱲᱟ ᱨᱮᱜᱮ ᱢᱮᱱᱟᱜᱼᱟ᱾ ᱱᱟᱥᱮᱱᱟᱜ ᱦᱚᱸ ᱨᱚᱦᱚᱭ ᱵᱤᱰᱟᱹᱣ ᱜᱮ ᱵᱟᱝ᱾ ᱱᱚᱰᱮ ᱟᱱᱫᱚᱯᱩᱨ ᱟᱨ ᱜᱷᱚᱥᱤᱯᱩᱨᱟᱹ ᱥᱮᱱᱚᱜ ᱦᱚᱨ ᱨᱮ ᱡᱟᱦᱟᱸ ᱵᱳᱭᱛᱚᱨᱚᱬᱤ ᱜᱟᱰᱟ ᱧᱟᱢᱚᱜᱼᱟ, ᱚᱱᱟ ᱜᱟᱰᱟ ᱨᱮ ᱵᱮᱨᱮᱡᱽ ᱢᱤᱫᱴᱟᱝ ᱠᱚ ᱵᱮᱱᱟᱣ ᱟᱠᱟᱫᱼᱟ ᱱᱚᱜᱼᱚ ᱱᱚᱝᱠᱟ᱾ ᱟᱫᱚ ᱜᱟᱰᱟ ᱦᱟᱱᱟ ᱯᱟᱥᱴᱟ ᱫᱚ ᱩᱱᱫᱤᱱ ᱫᱚ ᱜᱷᱚᱥᱤᱯᱩᱨᱟᱹ ᱟᱨ ᱜᱟᱰᱟ ᱱᱚᱣᱟ ᱯᱟᱥᱴᱟ ᱫᱚ ᱟᱱᱫᱚᱯᱩᱨ᱾ ᱤᱧᱤᱧ ᱦᱮᱡ ᱮᱱᱟ ᱱᱚᱜᱼᱚᱭ ᱱᱚᱛᱮ ᱠᱷᱚᱱ, ᱴᱷᱟᱹᱠᱩᱨᱢᱩᱸᱰᱟᱹ ᱠᱷᱚᱱ᱾ ᱟᱨ ᱩᱱᱫᱤᱱ ᱫᱚ ᱪᱮᱫ ᱪᱤᱠᱟᱹ ᱯᱟᱲᱟᱜ ᱠᱟᱱ ᱛᱟᱦᱮᱸᱫ, ᱡᱩᱫᱤ ᱜᱷᱚᱥᱤᱯᱩᱨᱟᱹ ᱞᱮ ᱥᱮᱱᱚᱜ ᱛᱟᱦᱮᱸᱫ, ᱮᱱᱠᱷᱟᱱ ᱦᱟᱱᱟ ᱵᱨᱤᱡᱽ ᱥᱮᱫ ᱛᱮ ᱟᱹᱪᱩᱨ ᱠᱟᱛᱮᱫ ᱜᱷᱚᱥᱤᱯᱩᱨᱟᱹ ᱥᱮᱱ ᱯᱟᱲᱟᱜ ᱠᱟᱱ ᱛᱟᱦᱮᱸᱫ᱾ ᱱᱮᱛᱟᱨ ᱫᱚ ᱱᱚᱜᱼᱚ ᱱᱚᱰᱮ ᱠᱷᱚᱱ ᱚᱱᱟ ᱵᱮᱨᱮᱡᱽ ᱥᱮᱫ ᱛᱮ ᱯᱟᱨᱚᱢ ᱞᱮᱱᱠᱷᱟᱱ ᱦᱟᱱᱮ ᱡᱟᱦᱟᱸ ᱯᱮ ᱧᱮᱞᱮᱜᱼᱟ ᱥᱟᱥᱟᱝ ᱥᱟᱥᱟᱝ ᱚᱲᱟᱜ ᱠᱚ, ᱚᱱᱟ ᱠᱚᱫᱚ ᱜᱷᱚᱥᱤᱯᱩᱨᱟᱹ ᱠᱟᱱᱟ᱾ ᱟᱞᱮ ᱞᱟᱹᱜᱤᱫ ᱥᱩᱨ ᱮᱱᱟ, ᱟᱹᱰᱤ ᱥᱩᱨ᱾ ᱱᱚᱜᱼᱚ ᱱᱚᱝᱠᱟ ᱱᱚᱛᱮ ᱠᱷᱚᱱ ᱵᱷᱤᱭᱩ, ᱯᱚᱞᱪᱚᱴ ᱨᱮᱭᱟᱜ ᱵᱷᱤᱭᱩ, ᱵᱮᱨᱮᱡᱽ ᱧᱮᱞ ᱫᱟᱲᱮᱭᱟᱜ ᱠᱟᱱᱟ ᱯᱮ᱾ ᱱᱚᱣᱟ ᱡᱚ ᱢᱟᱨᱟᱝ ᱢᱟᱨᱟᱝ ᱥᱤᱞᱯᱤᱧ ᱯᱮ ᱧᱮᱞᱮᱜᱼᱟ, ᱱᱚᱜᱼᱚᱭ ᱢᱮᱬᱦᱮᱫ ᱡᱤᱱᱤᱥ, ᱱᱚᱣᱟ ᱫᱚ ᱥᱤᱞᱯᱤᱧ ᱠᱟᱱᱟ᱾ ᱟᱫᱚ ᱠᱮᱱᱮᱞ ᱫᱚ ᱵᱟᱝ ᱦᱩᱭ ᱟᱠᱟᱱ ᱛᱮ ᱫᱟᱜ ᱫᱚ ᱵᱟᱠᱚ ᱟᱠᱚᱴ ᱫᱚᱦᱚ ᱟᱠᱟᱫ, ᱡᱚᱛᱚ ᱠᱚ ᱟᱲᱟᱜ ᱜᱤᱰᱤ ᱟᱠᱟᱫ, ᱚᱱᱟᱛᱮ ᱛᱩᱞ ᱟᱠᱟᱱᱟ᱾ ᱵᱟᱝᱠᱷᱟᱱ ᱱᱚᱣᱟ ᱫᱚ ᱦᱩᱱᱟᱹᱝ᱾ ᱱᱚᱛᱮᱱᱟᱜ ᱪᱟᱥ ᱫᱚ ᱟᱹᱰᱤ ᱡᱳᱨ ᱛᱟᱭᱚᱢ ᱜᱮᱭᱟ᱾ ᱦᱟᱱᱠᱩ ᱦᱟᱸᱰᱮ ᱛᱚᱲᱟ ᱠᱚ ᱛᱩᱛᱩᱫ ᱠᱟᱱᱟ, ᱟᱨ ᱱᱩᱜᱼᱩᱭ ᱱᱚᱰᱮ ᱨᱚᱦᱚᱭ ᱠᱟᱱ ᱜᱮᱭᱟ᱾ ᱟᱨ ᱱᱚᱝᱠᱟᱛᱮ ᱵᱟᱹᱫᱽ ᱯᱮ ᱧᱮᱞᱮᱜᱼᱟ, ᱱᱚᱣᱟ ᱠᱚ ᱟᱹᱣᱨᱤ ᱩᱰᱷᱟᱹᱜ ᱜᱮᱭᱟ᱾ ᱚᱱᱟ ᱫᱚ ᱜᱷᱚᱥᱤᱯᱩᱨᱟᱹ ᱵᱞᱚᱠ ᱨᱮᱭᱟᱜ ᱫᱮᱣᱜᱟ ᱢᱟᱲᱟᱝ ᱨᱮ ᱠᱩᱴᱤᱭᱟ ᱠᱚᱞᱮᱡᱽ ᱯᱟᱠᱟᱯᱟᱠᱤ ᱨᱮᱭᱟᱜ ᱵᱷᱤᱰᱤᱭᱳ ᱠᱟᱱᱟ᱾ ᱦᱟᱱᱟ ᱱᱟ ᱠᱚᱨᱮ ᱦᱚᱲ ᱠᱚ ᱩᱸᱜᱩᱫ ᱟᱠᱟᱱ ᱜᱮᱭᱟ, ᱱᱚᱜᱼᱚ ᱱᱟ ᱠᱚᱨᱮ ᱱᱚᱜᱼᱚᱭ ᱱᱚᱝᱠᱟ᱾ ᱟᱨ ᱦᱟᱹᱱᱠᱩ ᱦᱟᱸᱰᱮ ᱪᱟᱛᱚᱢ ᱨᱮᱯᱮ ᱧᱮᱞ ᱞᱮᱫ ᱠᱚᱣᱟ, ᱪᱟᱛᱚᱢ ᱩᱢᱩᱞ ᱨᱮ, ᱩᱱᱠᱩ ᱦᱚᱸᱠᱚ ᱨᱚᱦᱚᱭ ᱠᱟᱱᱟ᱾ ᱪᱚᱞᱚ, ᱥᱟᱶᱨᱮ ᱡᱚᱲᱟᱣ ᱛᱟᱦᱮᱱ ᱢᱟ᱾ ᱟᱨᱦᱚᱸ ᱪᱮᱫ ᱠᱚ ᱧᱮᱞ ᱤᱫᱤᱭᱟ ᱵᱚ᱾ ᱦᱟᱱᱮ ᱦᱟᱱᱟ ᱫᱚ ᱵᱟᱹᱵᱱᱤᱯᱟᱲ ᱵᱩᱨᱩ, ᱦᱟᱱᱮ ᱵᱩᱨᱩ ᱡᱟᱦᱟᱸ ᱯᱮ ᱧᱮᱞᱮᱫᱼᱟ, ᱵᱟᱹᱵᱱᱤᱯᱟᱲ ᱵᱩᱨᱩ᱾ ᱱᱚᱝᱠᱟᱛᱮ ᱦᱚᱨ ᱢᱮᱱᱟᱜᱼᱟ, ᱥᱩᱨ ᱦᱚᱨ, ᱚᱱᱟ ᱫᱚ ᱵᱟᱹᱵᱱᱤᱯᱟᱲ ᱵᱩᱨᱩ ᱠᱟᱱᱟ᱾ ᱞᱟᱛᱟᱨ ᱯᱟᱥᱴᱟ ᱠᱷᱚᱱ ᱱᱚᱜᱼᱚ ᱱᱚᱝᱠᱟ ᱧᱮᱞᱚᱜ ᱠᱟᱱᱟ ᱥᱟᱺᱜᱤᱧ ᱠᱷᱚᱱ᱾ ᱟᱢᱵᱩᱞᱟᱱᱥ ᱯᱟᱨᱚᱢᱮᱱᱟ᱾ ᱡᱩᱢ ᱠᱟᱛᱮ ᱧᱮᱞ ᱯᱮ ᱪᱮᱫ ᱞᱮᱠᱟ ᱧᱮᱞᱚᱜ ᱠᱟᱱᱟ᱾